ᱡᱟᱢᱥᱮᱫᱽᱯᱩᱨ ᱥᱳᱱᱟᱨᱤ ᱨᱮᱱᱟᱜ ᱴᱤᱥᱤᱥᱤ ᱨᱮ ᱦᱩᱭᱮᱱᱟ All India Santali Film Association ᱯᱟᱦᱴᱟ ᱠᱷᱚᱱ 2 ᱢᱟᱦᱟ ᱨᱮᱱᱟᱜ ᱥᱚᱨᱴ ᱯᱷᱤᱞᱢ ᱯᱷᱮᱥᱴᱤᱵᱷᱟᱞ᱾ ᱱᱚᱣᱟ ᱯᱷᱤᱞᱢ ᱯᱷᱮᱥᱴᱤᱵᱷᱟᱞ ᱨᱮ 14 ᱜᱚᱴᱟᱝ ᱯᱷᱤᱞᱢ ᱫᱟᱣ ᱠᱚ ᱦᱟᱛᱟᱣ ᱞᱮᱫ ᱛᱟᱦᱮᱸ ᱠᱟᱱᱟ ᱟᱨ ᱯᱩᱭᱞᱩ ᱥᱤᱨᱯᱟᱹ ᱦᱟᱢᱮᱴ ᱠᱮᱫᱟᱭ ᱦᱟᱭᱨᱮ ᱞᱚᱠᱰᱟᱣᱩᱱ, ᱫᱚᱥᱟᱨ ᱥᱤᱨᱯᱟᱹ ᱫᱚᱭ ᱦᱟᱢᱮᱴ ᱟᱠᱟᱫᱟ ᱵᱟᱡᱟᱨ ᱠᱟᱹᱢᱤ ᱟᱨ ᱛᱮᱥᱟᱨ ᱫᱚ ᱢᱟᱥᱠᱟᱞ᱾ ᱱᱚᱣᱟ ᱠᱟᱹᱢᱤ ᱦᱚᱨᱟ ᱨᱮ ᱥᱟᱱᱛᱟᱞᱤ, ᱦᱳ, ᱢᱩᱱᱰᱟ ᱟᱨᱦᱚᱸ ᱮᱢᱟᱱ ᱯᱷᱤᱞᱢ ᱮᱠᱴᱚᱨ ᱮᱠᱴᱨᱮᱥ ᱥᱮᱴᱮᱨ ᱨᱮᱠᱚ ᱛᱟᱦᱮᱸ ᱠᱟᱱᱟ᱾ ᱡᱷᱟᱲᱠᱷᱚᱸᱰ ᱡᱟᱢᱥᱮᱫᱽᱯᱩᱨ ᱨᱮᱭᱟᱜ ᱥᱳᱱᱟᱨᱤ ᱴᱤᱥᱤᱥᱤ ᱨᱮ ᱥᱟᱯᱲᱟᱣ ᱞᱮᱫᱟᱭ All India Santali Film Association ᱯᱟᱦᱴᱟ ᱠᱷᱚᱱᱟᱜ 2 ᱢᱟᱦᱟ ᱨᱮᱭᱟᱜ ᱥᱚᱨᱴ ᱯᱷᱤᱞᱢ ᱯᱷᱮᱥᱴᱤᱵᱷᱟᱞ᱾ ᱱᱚᱣᱟ ᱯᱷᱤᱞᱢ ᱯᱷᱮᱥᱴᱤᱵᱷᱟᱞ ᱨᱮᱭᱟᱜ ᱦᱚᱞᱟ ᱢᱩᱪᱟᱹᱫ ᱢᱟᱦᱟ ᱛᱟᱦᱮᱸ ᱠᱟᱱᱟ᱾ ᱱᱚᱣᱟ ᱯᱷᱤᱞᱢ ᱯᱷᱮᱥᱴᱤᱵᱷᱟᱞ ᱨᱮ ᱥᱟᱱᱛᱷᱟᱞᱤ, ᱦᱳ, ᱢᱩᱱᱰᱟᱨᱤ, ᱱᱟᱜᱽᱯᱩᱨᱤ, ᱠᱩᱰᱩᱠ ᱟᱨᱦᱚᱸ ᱮᱢᱟᱱ ᱨᱤᱡᱱᱟᱞ ᱞᱮᱝᱜᱩᱭᱮᱡᱽ ᱨᱮᱭᱟᱜ ᱥᱚᱨᱴ ᱯᱷᱤᱞᱢ ᱠᱚ ᱥᱮᱴᱮᱨ ᱞᱮᱱᱟ᱾ ᱱᱚᱣᱟ ᱯᱷᱤᱞᱢ ᱯᱷᱮᱥᱴᱤᱵᱷᱟᱞ ᱨᱮ ᱮᱱᱮᱡ ᱥᱮᱨᱮᱧ ᱥᱟᱶᱛᱮ ᱵᱮᱥᱴ ᱯᱷᱤᱞᱢ ᱮᱣᱟᱨᱰ ᱨᱮᱭᱟᱜ ᱦᱚᱸ ᱠᱟᱹᱢᱤ ᱦᱚᱨᱟ ᱠᱚ ᱥᱟᱯᱲᱟᱣ ᱞᱮᱫᱼᱟ᱾ ᱱᱚᱣᱟ ᱯᱷᱤᱞᱢ ᱯᱷᱮᱥᱴᱤᱵᱷᱟᱞ ᱨᱮ 14 ᱜᱚᱴᱟᱝ ᱥᱚᱨᱴ ᱯᱷᱤᱞᱢ ᱠᱚ ᱱᱚᱢᱤᱱᱮᱥᱚᱱ ᱞᱮᱫᱼᱟ᱾ ᱡᱟᱦᱟᱸ ᱛᱤᱱᱟᱹᱜ ᱜᱮ ᱥᱚᱨᱴ ᱯᱷᱤᱞᱢ ᱠᱚ ᱛᱟᱦᱮᱸ ᱠᱟᱱᱟ, ᱚᱱᱟ ᱥᱚᱨᱴ ᱯᱷᱤᱞᱢ ᱢᱩᱫᱽᱨᱮ ᱡᱟᱦᱟᱸ ᱫᱚ ᱥᱚᱨᱮᱥ ᱠᱟᱹᱦᱱᱤ ᱪᱮᱛᱟᱱ ᱨᱮᱜᱮ ᱱᱤᱭᱟᱹ ᱫᱷᱟᱣ ᱨᱮᱭᱟᱜ ᱮᱣᱟᱨᱰ ᱠᱚ ᱦᱟᱢᱮᱴ ᱟᱠᱟᱫᱟ᱾ ᱯᱩᱭᱞᱩ ᱫᱷᱟᱯ ᱨᱮᱭᱟᱜ ᱥᱤᱨᱯᱟᱹᱭ ᱦᱟᱢᱮᱴ ᱟᱠᱟᱫᱟᱭ ᱦᱟᱭᱨᱮ ᱞᱚᱠᱰᱟᱣᱩᱱ᱾ ᱞᱟᱠᱷᱟᱱ ᱥᱚᱨᱮᱱ, ᱡᱟᱢᱩᱫᱟ᱾ ᱠᱚᱞ ᱯᱨᱚᱵᱤᱱ, ᱡᱟᱢᱩᱫᱟ᱾ ᱵᱟᱯᱤ ᱠᱟᱞᱮᱥ, ᱵᱟᱯᱤ ᱠᱟᱞᱟ᱾ ᱫᱚᱥᱟᱨ ᱫᱷᱟᱯ ᱨᱮᱭᱟᱜ ᱥᱤᱨᱯᱟᱹ ᱦᱟᱢᱮᱴ ᱟᱠᱟᱫᱟᱭ ᱵᱟᱡᱟᱨ ᱠᱟᱹᱢᱤ ᱟᱨ ᱛᱮᱥᱟᱨ ᱫᱷᱟᱯ ᱨᱮᱭᱟᱜ ᱥᱤᱨᱯᱟᱹ ᱦᱟᱢᱮᱴ ᱟᱠᱟᱫᱟᱭ ᱢᱟᱥᱠᱟᱞ, ᱡᱟᱦᱟᱸ ᱫᱚ ᱦᱳ ᱥᱚᱨᱴ ᱯᱷᱤᱞᱢ ᱠᱟᱱᱟ᱾ 2 ᱢᱟᱦᱟ ᱨᱮᱭᱟᱜ ᱱᱚᱣᱟ ᱡᱟᱦᱟᱸ ᱯᱷᱤᱞᱢ ᱯᱷᱮᱥᱴᱤᱵᱷᱟᱞ ᱠᱚ ᱥᱟᱯᱲᱟᱣ ᱞᱮᱫᱼᱟ, ᱟᱭᱥᱯᱟ ᱯᱟᱦᱴᱟ ᱠᱷᱚᱱᱟᱜ ᱟᱭᱥᱯᱟ ᱨᱤᱱᱤᱡ ᱯᱨᱮᱥᱤᱰᱮᱱᱴ ᱨᱚᱢᱮᱥ ᱦᱟᱸᱥᱫᱟᱭ ᱞᱟᱹᱭ ᱠᱟᱫᱟ ᱡᱮ ᱱᱚᱣᱟ ᱯᱷᱤᱞᱢ ᱯᱷᱮᱥᱴᱤᱵᱷᱟᱞ ᱠᱚᱨᱟᱣ ᱨᱮᱭᱟᱜ ᱱᱚᱣᱟ ᱡᱚᱥ ᱠᱟᱱᱟ ᱡᱮ ᱡᱟᱛᱮ ᱫᱟᱨᱟᱭ ᱠᱟᱱ ᱫᱤᱱ ᱨᱮ ᱡᱟᱦᱟᱸ ᱛᱤᱱᱟᱹᱜ ᱜᱮ ᱴᱨᱟᱭᱤᱵᱥ ᱠᱚ ᱢᱮᱱᱟᱜ ᱠᱟᱜ ᱠᱚᱣᱟ, ᱩᱱᱠᱩ ᱯᱷᱤᱞᱢ ᱪᱮᱛᱟᱱ ᱨᱮ ᱟᱹᱰᱤ ᱱᱟᱯᱟᱭ ᱠᱟᱹᱢᱤ ᱦᱚᱨᱟ ᱛᱚᱸᱜᱮ ᱛᱟᱦᱮᱱ ᱛᱟᱠᱚᱣᱟ᱾ ᱟᱨ ᱱᱚᱣᱟ ᱯᱷᱤᱞᱢ ᱯᱷᱮᱥᱴᱤᱵᱷᱟᱞ ᱨᱮᱭᱟᱜ ᱠᱚᱨᱟᱣ ᱨᱮᱭᱟᱜ ᱚᱡᱮ ᱫᱚ ᱛᱟᱦᱮᱸ ᱠᱟᱱᱟ ᱡᱟᱛᱮ ᱫᱟᱨᱟᱭ ᱠᱟᱱ ᱫᱤᱱ ᱨᱮᱦᱚᱸ ᱥᱟᱱᱛᱟᱞᱤ ᱯᱷᱤᱞᱢ ᱤᱱᱰᱟᱥᱴᱨᱤ ᱨᱮ ᱞᱟᱦᱟᱱᱛᱤ ᱰᱟᱦᱟᱨ ᱥᱮᱫ ᱞᱟᱦᱟᱜ ᱢᱟ᱾ 2 ᱢᱟᱦᱟ ᱨᱮᱭᱟᱜ ᱡᱟᱦᱟᱸ ᱯᱷᱤᱞᱢ ᱯᱷᱮᱥᱴᱤᱵᱷᱟᱞ ᱠᱟᱹᱢᱤ ᱦᱚᱨᱟ ᱛᱟᱦᱮᱸ ᱠᱟᱱᱟ ᱟᱨ ᱦᱚᱞᱟ ᱡᱟᱦᱟᱸ ᱢᱩᱪᱟᱹᱫ ᱢᱟᱦᱟ ᱛᱟᱦᱮᱸ ᱠᱟᱱᱟ, ᱚᱱᱟ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱᱟ ᱥᱟᱱᱛᱟᱞᱤ ᱯᱷᱤᱞᱢ ᱡᱚᱜᱚᱛ ᱨᱮᱱ ᱮᱠᱴᱚᱨ ᱟᱨ ᱰᱟᱭᱨᱮᱠᱴᱚᱨ ᱫᱚᱥᱨᱚᱛᱷ ᱦᱟᱸᱥᱫᱟ, ᱞᱚᱠᱷᱚᱱ ᱥᱚᱨᱮᱱ, ᱨᱟᱡᱩ ᱨᱟᱡᱽ ᱵᱤᱨᱩᱞᱤ, ᱥᱚᱱᱤ ᱢᱩᱨᱢᱩ, ᱣᱮᱥᱴ ᱵᱮᱝᱜᱚᱞ ᱨᱮᱱ ᱢᱚᱱᱛᱨᱤ ᱵᱤᱨᱵᱟᱦᱟ ᱦᱟᱸᱥᱫᱟ, ᱜᱟᱝᱜᱟᱨᱟᱱᱤ ᱛᱷᱟᱯᱟ ᱥᱟᱶᱛᱮ ᱟᱨᱦᱚᱸ ᱟᱭᱢᱟ ᱮᱠᱴᱚᱨ ᱮᱠᱴᱨᱮᱥ᱾ ᱱᱚᱣᱟ ᱟᱭᱮᱥᱯᱷᱟ ᱯᱷᱤᱞᱢ ᱯᱷᱮᱥᱴᱤᱵᱷᱟᱞ ᱦᱚᱛᱮᱡ ᱛᱮ ᱡᱟᱦᱟᱸ ᱛᱤᱱᱟᱹᱜ ᱜᱮ ᱯᱷᱤᱞᱢ ᱠᱚ ᱥᱤᱨᱯᱟᱹ ᱠᱚ ᱦᱟᱢᱮᱴ ᱠᱟᱫᱟ, ᱩᱱᱠᱩ ᱨᱮᱱ ᱰᱟᱭᱨᱮᱠᱴᱚᱨ ᱠᱚᱣᱟᱜ ᱞᱟᱹᱭ ᱡᱮ ᱥᱟᱱᱛᱟᱞᱤ ᱯᱷᱤᱞᱢ ᱤᱱᱰᱟᱥᱴᱨᱤ ᱞᱟᱹᱜᱤᱫ ᱛᱮ ᱱᱚᱣᱟ ᱢᱤᱫᱴᱟᱝ ᱟᱹᱰᱤ ᱱᱟᱯᱟᱭ ᱯᱟᱹᱣᱲᱤ ᱠᱟᱱᱟ, ᱡᱟᱛᱮ ᱫᱟᱨᱟᱭ ᱠᱟᱱ ᱫᱤᱱ ᱨᱮ ᱩᱱᱠᱩ ᱦᱚᱸ ᱥᱚᱨᱮᱥ ᱠᱷᱚᱱ ᱥᱚᱨᱮᱥ ᱯᱷᱤᱞᱢ ᱵᱮᱱᱟᱣ ᱟᱠᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾